ᱠᱚᱥᱴᱚ ᱛᱮᱞᱮ ᱨᱚᱦᱚᱭ ᱞᱮᱜᱼᱟ, ᱪᱮᱫ ᱯᱮ ᱞᱟᱹᱭᱟ, ᱡᱷᱚᱛᱚ ᱪᱟᱵᱟᱭᱮᱱᱟ, ᱡᱷᱚᱛᱚ ᱢᱮᱦᱱᱚᱛ ᱵᱮᱠᱟᱨᱮᱱ ᱛᱟᱞᱮᱭᱟ᱾ ᱩᱱᱟᱹᱜ ᱠᱚᱥᱴᱚ ᱠᱟᱛᱮ ᱞᱮ ᱨᱚᱦᱚᱭ ᱞᱮᱫ ᱛᱟᱦᱮᱸᱜᱼᱟ, ᱟᱢ ᱡᱷᱚᱛᱚ ᱵᱮᱠᱟᱨ᱾ ᱵᱮᱥᱤ ᱟᱞᱚᱢ ᱪᱷᱮᱲᱠᱷᱟᱱᱤᱭᱟ, ᱨᱟᱹᱯᱩᱫᱚᱜᱼᱟ᱾ ᱱᱤᱛ ᱜᱮᱞᱤᱧ ᱯᱟᱞᱴᱤᱜ ᱠᱟᱱ ᱛᱟᱦᱮᱸᱜᱼᱟ ᱱᱚᱰᱮ, ᱵᱟᱵᱟ ᱨᱮ᱾ ᱜᱟᱹᱰᱤ ᱪᱟᱹᱞᱩ ᱵᱮᱥ ᱛᱮ ᱵᱟᱭ ᱵᱟᱲᱟᱭ ᱜᱮᱭᱟ ᱱᱩᱭ ᱫᱚ᱾ ᱥᱮᱛᱟᱜ ᱯᱟᱭᱟᱨ ᱨᱟᱹᱥᱠᱟᱹ ᱢᱟ ᱧᱩᱨᱩ ᱦᱚᱪᱚ ᱠᱤᱧᱟ᱾ ᱡᱟᱹᱯᱤᱫ ᱠᱷᱚᱱ ᱜᱮ ᱵᱮᱥ ᱴᱷᱤᱠ ᱵᱟᱹᱧ ᱮᱵᱷᱮᱱ ᱟᱠᱟᱱᱟ ᱞᱟᱹᱭ ᱞᱮᱠᱷᱟᱱ᱾ ᱟᱨ ᱞᱳᱠᱮᱥᱚᱱ ᱧᱮᱞ ᱠᱟᱛᱮ ᱯᱮ ᱴᱷᱤᱠᱟᱹ ᱟᱠᱟᱫ ᱜᱮᱭᱟ ᱡᱮ ᱟᱹᱞᱤᱧ ᱚᱠᱟ ᱨᱮᱞᱤᱧ ᱦᱮᱡ ᱟᱠᱟᱱᱟ᱾ ᱟᱹᱞᱤᱧ ᱵᱟᱹᱫᱽ ᱞᱤᱧ ᱦᱮᱡ ᱟᱠᱟᱱ ᱛᱟᱦᱮᱱᱟ, ᱠᱤᱪᱷᱩ ᱜᱟᱱ ᱫᱟᱜ ᱠᱚ ᱧᱮᱞ, ᱪᱤᱠᱟᱹᱛᱮ ᱫᱟᱜ ᱠᱚ ᱢᱮᱱᱟᱜᱼᱟ ᱥᱮ ᱵᱟᱝ ᱜᱮ ᱵᱟᱹᱫᱽ ᱨᱮ, ᱟᱨ ᱡᱩᱫᱤ ᱵᱟᱹᱱᱩᱜ ᱠᱷᱟᱱ ᱫᱚ ᱫᱟᱜ ᱦᱮᱡ ᱦᱚᱪᱚ ᱦᱩᱭᱩᱜᱼᱟ ᱱᱤᱡᱮᱨᱟᱜ ᱵᱟᱹᱫᱽ ᱨᱮ, ᱛᱟᱠᱤ ᱟᱵᱚᱣᱟᱜ ᱦᱩᱲᱩ ᱡᱟᱦᱟᱸ ᱢᱮᱱᱟᱜᱼᱟ ᱚᱱᱟ ᱵᱟᱭ ᱜᱚᱡᱚᱜ ᱢᱟ᱾ ᱱᱚᱣᱟ ᱠᱟᱱᱟ ᱛᱟᱞᱮ ᱫᱟᱨᱮ, ᱟᱨ ᱱᱚᱛᱮ ᱨᱮ ᱱᱚᱜᱼᱚᱭ ᱛᱟᱞᱮ ᱵᱤᱞᱤ᱾ ᱡᱚᱢ ᱵᱟᱲᱟ ᱟᱠᱟᱫ ᱜᱮᱭᱟᱢ ᱥᱮ ᱵᱟᱝ ᱛᱟᱞᱮ ᱵᱤᱞᱤ? ᱞᱟᱦᱟ ᱫᱚᱢ ᱡᱚᱢ ᱟᱠᱟᱫ? ᱦᱚᱞᱟ ᱢᱟᱫᱷᱮᱨ ᱟᱹᱰᱤ ᱡᱟᱹᱥᱛᱤ ᱫᱟᱜ ᱞᱮᱫ ᱛᱟᱦᱮᱱᱟ, ᱮᱱᱛᱮ ᱨᱮᱦᱚᱸ ᱞᱤᱧ ᱦᱮᱡ ᱵᱟᱲᱟ ᱟᱠᱟᱱ ᱛᱟᱦᱮᱱᱟ ᱠᱤ ᱪᱚᱞᱚ ᱟᱹᱰᱤ ᱫᱤᱱ ᱯᱚᱨᱮ ᱵᱟᱹᱫᱽ ᱠᱚ ᱧᱮᱞ ᱟᱹᱜᱩ ᱦᱩᱭᱩᱜᱼᱟ ᱢᱤᱫ ᱫᱷᱟᱣ᱾ ᱵᱮᱥ ᱴᱷᱤᱠ ᱡᱟᱹᱯᱤᱫ ᱛᱮᱜᱮ ᱱᱮᱛᱟᱨ ᱵᱟᱹᱧ ᱵᱷᱟᱜᱟᱜ ᱠᱟᱱᱟ, ᱢᱚᱛᱞᱚᱵ ᱠᱤ ᱦᱚᱞᱟ ᱫᱚ ᱮᱱᱛᱮ ᱨᱮᱦᱚᱸ ᱟᱹᱰᱤ ᱞᱚᱜᱚᱱ ᱜᱤᱧ ᱡᱟᱹᱯᱤᱫ ᱞᱮᱫ ᱛᱟᱦᱮᱱᱟ 10 ᱵᱟᱡᱮ᱾ ᱮᱱᱛᱮ ᱨᱮᱦᱚᱸ ᱛᱮᱦᱮᱧ ᱢᱚᱛᱞᱚᱵ ᱠᱤ 6 ᱵᱟᱡᱮ ᱦᱚᱸ ᱮᱠᱫᱚᱢ ᱫᱚᱢᱮ ᱟᱹᱲᱥᱟᱹ ᱫᱷᱟᱨᱟ ᱜᱮ ᱵᱩᱡᱷᱟᱹᱜ ᱛᱟᱦᱮᱱᱟ ᱵᱮᱨᱮᱫ᱾ ᱮᱠᱫᱚᱢ ᱠᱷᱟᱹᱞᱤᱭᱮᱱᱟ, ᱚᱱᱟ ᱛᱟᱞᱟ ᱥᱮᱱ ᱨᱮᱦᱚᱸ ᱠᱷᱟᱹᱞᱤ ᱜᱮᱭᱟ, ᱡᱚᱛᱚ ᱢᱟᱱᱮ ᱫᱟᱜ ᱠᱷᱟᱹᱛᱤᱨ ᱥᱮ ᱯᱩᱨᱟᱹ ᱵᱚᱨᱵᱟᱫ ᱜᱚᱫ ᱠᱟᱱᱟ᱾ ᱪᱮᱫ ᱯᱮ ᱞᱟᱹᱭ ᱫᱟᱲᱮᱭᱟᱜᱼᱟ? ᱱᱚᱣᱟ ᱠᱟᱱᱟ ᱤᱧ ᱡᱷᱤ ᱛᱟᱠᱚᱣᱟᱜ ᱦᱚᱸ ᱚᱱᱠᱟ ᱜᱮ, ᱡᱟᱦᱟᱸ ᱦᱟᱱᱠᱟᱛᱮ ᱫᱟᱜ ᱦᱤᱡᱩᱜ ᱠᱟᱱᱟ ᱥᱮ, ᱯᱩᱨᱟᱹ ᱮᱠᱫᱚᱢ ᱠᱷᱟᱨᱵᱟᱣ ᱠᱟᱱᱟ ᱚᱱᱠᱟ ᱛᱮᱫᱚ ᱱᱚᱰᱮ ᱫᱷᱟᱹᱨᱤᱡ᱾ ᱟᱨ ᱱᱩᱠᱩᱣᱟᱜ ᱵᱟᱹᱫᱽ ᱧᱮᱞ ᱯᱮ, ᱢᱟᱱᱮ ᱫᱟᱜ ᱱᱚᱝᱠᱟ ᱡᱤᱱᱤᱥ ᱠᱟᱱᱟ ᱥᱮ, ᱡᱩᱫᱤ ᱢᱚᱱᱮ ᱠᱷᱟᱱ ᱫᱚ ᱵᱚᱨᱵᱟᱫ ᱦᱚᱸ ᱫᱟᱲᱮᱭᱟᱜᱼᱟ ᱟᱨ ᱵᱟᱧᱪᱟᱣ ᱦᱚᱸ ᱫᱟᱲᱮᱭᱟᱜᱼᱟ᱾ ᱦᱟᱯ ᱯᱟᱨᱥᱮᱱᱴ ᱫᱚ ᱪᱟᱵᱟ ᱟᱠᱟᱱᱟ ᱱᱚᱣᱟ ᱵᱟᱹᱫᱽ ᱨᱮᱭᱟᱜ ᱫᱚ, ᱤᱧ ᱡᱷᱤ ᱛᱟᱠᱚᱣᱟᱜ ᱦᱚᱸ ᱟᱨ ᱟᱞᱮᱭᱟᱜ ᱦᱚᱸ᱾ ᱟᱨ ᱱᱟᱛᱮᱱᱟᱜ ᱢᱟ ᱯᱩᱨᱟᱹ ᱯᱩᱨᱤ ᱜᱮ ᱮᱠᱫᱚᱢᱮ ᱪᱟᱵᱟ ᱜᱤᱰᱤ ᱠᱟᱜᱼᱟ᱾ ᱛᱟᱠᱚᱣᱟᱜ ᱫᱚ ᱡᱷᱚᱛᱚ ᱱᱚᱜᱼᱚᱭ ᱵᱟᱱ ᱪᱟᱵᱟ ᱟᱠᱟᱱᱟ, ᱦᱟᱸᱰᱮ ᱠᱷᱚᱱ ᱡᱟᱦᱟᱸ ᱠᱷᱚᱱ ᱫᱟᱜ ᱞᱤᱸᱡᱤᱱ ᱠᱟᱱᱟ ᱱᱚᱜᱼᱚᱭ, ᱟᱨ ᱟᱞᱮᱭᱟᱜ ᱱᱚᱜᱼᱚᱭ ᱯᱩᱨᱟᱹ ᱪᱟᱵᱟ ᱜᱮ ᱪᱟᱵᱟ ᱜᱤᱰᱤᱭᱮᱱ ᱛᱟᱞᱮᱭᱟ᱾ ᱠᱚᱥᱴᱚ ᱛᱮᱞᱮ ᱨᱚᱦᱚᱭ ᱞᱮᱜᱼᱟ, ᱪᱮᱫ ᱯᱮ ᱞᱟᱹᱭᱟ, ᱡᱷᱚᱛᱚ ᱪᱟᱵᱟᱭᱮᱱᱟ, ᱡᱷᱚᱛᱚ ᱢᱮᱦᱱᱚᱛ ᱵᱮᱠᱟᱨᱮᱱ ᱛᱟᱞᱮᱭᱟ᱾ ᱩᱱᱟᱹᱜ ᱠᱚᱥᱴᱚ ᱠᱟᱛᱮ ᱞᱮ ᱨᱚᱦᱚᱭ ᱞᱮᱫ ᱛᱟᱦᱮᱸᱜᱼᱟ, ᱟᱢ ᱡᱷᱚᱛᱚ ᱵᱮᱠᱟᱨ᱾ ᱞᱟᱹᱭ ᱠᱚ ᱫᱟᱜ ᱜᱮ ᱵᱟᱧᱪᱟᱣᱟ, ᱫᱟᱜ ᱛᱮᱜᱮ ᱞᱮᱠᱤᱱ ᱵᱟᱧᱪᱟᱜᱼᱟ, ᱟᱨ ᱱᱚᱰᱮ ᱫᱚ ᱦᱟᱯ ᱯᱟᱨᱥᱮᱱᱴ ᱫᱚ ᱫᱟᱜ ᱛᱮᱜᱮ ᱪᱟᱵᱟ ᱟᱠᱟᱜᱼᱟᱭ᱾ ᱱᱚᱣᱟ ᱱᱚᱝᱠᱟᱱᱟᱜ ᱵᱟᱹᱭᱦᱟᱹᱲ ᱠᱟᱱᱟ ᱠᱤ ᱱᱚᱰᱮ ᱫᱚ ᱫᱟᱜ ᱜᱮ ᱛᱟᱦᱮᱱᱟ, ᱠᱷᱟᱹᱞᱤ ᱫᱟᱜ ᱜᱮ᱾ ᱚᱠᱟᱴᱟᱜ ᱵᱟᱹᱭᱦᱟᱹᱲ? ᱱᱚᱣᱟᱴᱟᱜ᱾ ᱱᱚᱰᱮ ᱥᱮ ᱫᱚᱢᱮ ᱫᱟᱜ ᱛᱤᱸᱜᱩᱱᱟ, ᱰᱟᱸᱰᱟ ᱦᱟᱹᱵᱤᱡ ᱦᱚᱸ ᱛᱤᱸᱜᱩᱱ ᱜᱮᱭᱟ ᱚᱠᱟ ᱠᱚ ᱥᱚᱢᱚᱭ ᱪᱚ᱾ ᱯᱩᱨᱟᱹ ᱨᱚᱦᱚᱲ ᱜᱮᱭᱟ ᱱᱚᱛᱮ ᱫᱚ, ᱮᱠᱫᱚᱢ ᱜᱮ ᱫᱟᱜ ᱫᱚ ᱵᱟᱝ ᱞᱮᱠᱟ ᱜᱮ᱾ ᱦᱟᱱᱛᱮ ᱫᱚ ᱧᱮᱞ ᱯᱮ, ᱯᱩᱨᱟᱹ ᱮᱠᱫᱚᱢ ᱦᱟᱨᱤᱭᱟᱞᱤ ᱜᱮ ᱧᱮᱞᱚᱜ ᱠᱟᱱᱟ᱾ ᱤᱭᱟᱹ, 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 ᱱᱚᱣᱟ ᱠᱚᱨᱮ᱾ ᱜᱤᱨ ᱠᱮᱫ ᱢᱮᱭᱟ ᱠᱚ, ᱜᱤᱨ ᱠᱮᱫ ᱢᱮᱭᱟ ᱠᱚ᱾ ᱟᱨ ᱫᱚᱢᱮ ᱡᱚᱞᱟ ᱱᱩᱠᱩᱣᱟᱜ ᱫᱚ, ᱵᱟᱲᱟᱭᱟᱢ ᱥᱮ ᱵᱟᱝᱜᱮ? ᱟᱹᱞᱤᱧ ᱱᱚᱰᱮ ᱵᱟᱹᱫᱽ ᱞᱤᱧ ᱦᱮᱡ ᱞᱮᱱ ᱛᱟᱦᱮᱱᱟ, ᱵᱟᱹᱫᱽ ᱧᱮᱞ ᱞᱟᱹᱜᱤᱫ ᱛᱮ, ᱢᱟᱱᱮ ᱟᱞᱮᱭᱟᱜ ᱛᱤᱱᱟᱹᱜ ᱵᱟᱹᱫᱽ ᱵᱷᱟᱹᱜᱤ ᱢᱮᱱᱟᱜᱼᱟ ᱟᱨ ᱵᱟᱹᱲᱤᱡ ᱢᱮᱱᱟᱜᱼᱟ, ᱢᱟᱱᱮ ᱠᱤ ᱚᱠᱟᱨᱮ ᱫᱟᱜ ᱢᱮᱱᱟᱜᱼᱟ, ᱚᱠᱟᱨᱮ ᱫᱟᱜ ᱢᱮᱱᱟᱜᱼᱟ, ᱚᱠᱟᱨᱮ ᱫᱟᱜ ᱵᱟᱹᱱᱩᱜᱼᱟ᱾ ᱞᱮᱠᱤᱱ ᱱᱚᱣᱟᱴᱟᱜ ᱫᱚ ᱯᱟᱥ ᱟᱠᱟᱱᱟ, ᱱᱚᱣᱟ ᱨᱮᱫᱚ ᱫᱟᱜ ᱵᱷᱟᱹᱜᱤ ᱪᱮᱦᱨᱟ ᱢᱮᱱᱟᱜᱼᱟ᱾ ᱟᱨᱦᱚᱸ ᱵᱟᱨᱭᱟ ᱯᱮᱭᱟ ᱵᱟᱹᱫᱽ ᱢᱮᱱᱟᱜᱼᱟ, ᱚᱱᱟ ᱠᱚᱨᱮ ᱧᱮᱞ ᱦᱩᱭ ᱞᱮᱱᱜᱮ, ᱚᱱᱟ ᱠᱚᱨᱮᱱᱟᱜ ᱫᱟᱜ ᱠᱚ ᱪᱮᱫ ᱞᱮᱠᱟ ᱢᱮᱱᱟᱜᱼᱟ, ᱚᱱᱟ ᱠᱚ᱾ ᱱᱚᱣᱟ ᱨᱮᱦᱚᱸ ᱵᱷᱟᱹᱜᱤ ᱜᱮ ᱫᱟᱜ ᱢᱮᱱᱟᱜᱼᱟ, ᱢᱚᱛᱞᱚᱵ ᱠᱤ ᱱᱩᱭ ᱦᱚᱸ ᱯᱟᱥ ᱟᱠᱟᱱᱟ᱾ ᱟᱪᱪᱷᱟ, ᱱᱩᱭ ᱫᱚ ᱩᱱᱟᱹᱜ ᱩᱛᱟᱹᱨ ᱫᱚ ᱵᱟᱭ ᱯᱟᱥ ᱟᱠᱟᱱᱟ, ᱱᱩᱭ ᱫᱚ 100 ᱨᱮ 50% ᱱᱟᱢᱵᱟᱨ ᱟᱹᱜᱩ ᱟᱠᱟᱫᱼᱟ, ᱢᱚᱛᱞᱚᱵ ᱠᱤ ᱥᱮᱠᱮᱱᱰ ᱰᱤᱵᱤᱡᱚᱱ ᱛᱮ ᱯᱟᱥ ᱟᱠᱟᱱᱟ, ᱯᱷᱟᱥᱴ ᱰᱤᱵᱤᱡᱚᱱ ᱛᱮᱫᱚ ᱵᱟᱝ ᱜᱮ᱾ ᱦᱟᱞᱠᱟ ᱯᱷᱟᱞᱠᱟ ᱜᱮ ᱢᱮᱱᱟᱜᱼᱟ ᱥᱮ, ᱚᱱᱮ ᱚᱱᱟ ᱠᱷᱟᱹᱛᱤᱨ ᱜᱮ᱾ ᱱᱚᱣᱟᱴᱟᱜ ᱵᱟᱹᱫᱽ ᱫᱚ ᱨᱚᱦᱚᱲ ᱞᱮᱱᱛᱮ ᱵᱷᱩᱥᱠᱟᱹ ᱠᱚ ᱡᱚᱢ ᱠᱟᱜᱼᱟ᱾ ᱵᱷᱩᱥᱠᱟᱹ ᱫᱚ ᱪᱤᱞᱤ? ᱛᱤᱡᱩ᱾ ᱧᱮᱞ ᱯᱮ, ᱱᱚᱛᱮ ᱫᱚ ᱨᱚᱦᱚᱲ ᱜᱮᱭᱟ, ᱦᱟᱱᱛᱮ ᱛᱟᱞᱟ ᱥᱮᱱ ᱫᱚ ᱫᱟᱜ ᱢᱮᱱᱟᱜᱼᱟ, ᱚᱱᱟ ᱠᱷᱟᱹᱛᱤᱨ ᱛᱮ 50% ᱜᱮ ᱯᱟᱥ ᱟᱠᱟᱱᱟ᱾ ᱧᱤᱫᱤᱨ᱾ ᱟᱨ ᱡᱮᱢᱚᱱ ᱱᱚᱣᱟᱴᱟᱜ ᱫᱚ ᱯᱟᱥ ᱟᱠᱟᱜᱼᱟ, ᱡᱟᱦᱟᱸᱧ ᱞᱟᱹᱭ ᱠᱮᱜᱼᱟ, ᱱᱚᱣᱟ ᱨᱮᱫᱚ ᱵᱷᱟᱹᱜᱤ ᱪᱮᱨᱦᱟ ᱫᱟᱜ ᱢᱮᱱᱟᱜᱼᱟ᱾ ᱦᱳᱭ, ᱚᱱᱟ ᱛᱮᱦᱮᱧ ᱦᱟᱱᱮ ᱦᱚᱞᱟ ᱫᱟᱜ ᱠᱮᱫ ᱫᱚ ᱫᱚᱢᱮ ᱡᱳᱨ ᱛᱮ᱾ ᱟᱪᱪᱷᱟ, ᱯᱩᱨᱟᱹ ᱜᱚᱡ ᱪᱟᱵᱟ ᱠᱟᱱᱟ ᱥᱮ ᱢᱤᱫᱴᱟᱝ ᱢᱤᱫᱴᱟᱝ ᱵᱟᱨᱭᱟ ᱫᱚ? ᱚᱱᱟ ᱫᱚ ᱨᱮᱦᱮᱫ ᱠᱚ ᱞᱟᱛᱟᱨ ᱥᱮᱱ ᱠᱚ ᱠᱷᱚᱱ ᱠᱚ ᱡᱚᱢᱟ᱾ ᱚ ᱦᱚᱸ, ᱢᱚᱛᱞᱚᱵ ᱱᱚᱣᱟᱴᱟᱜ ᱫᱚ ᱟᱹᱰᱤ ᱢᱚᱥᱛ ᱜᱮ ᱧᱮᱞᱚᱜ ᱠᱟᱱᱟ᱾ ᱟᱨ ᱱᱚᱣᱟᱴᱟᱜ ᱫᱚ ᱪᱮᱫ ᱞᱮᱠᱟ ᱧᱮᱞᱚᱜ ᱠᱟᱱᱟ ᱵᱟᱲᱟᱭᱟᱢ ᱭᱟ? ᱢᱟᱱᱮ ᱢᱤᱫᱴᱟᱝ ᱵᱟᱨᱭᱟ ᱵᱚᱦᱚᱜ ᱨᱮ ᱪᱟᱰᱨᱟ ᱪᱟᱰᱨᱟ ᱵᱟᱝ ᱛᱟᱦᱮᱱ ᱛᱟᱠᱚᱣᱟ, ᱢᱟᱱᱮ ᱵᱷᱟᱹᱜᱤ ᱪᱮᱦᱨᱟ ᱩᱵ ᱵᱟᱭ ᱛᱟᱦᱮᱱ ᱛᱟᱠᱚᱣᱟ᱾ ᱚᱱᱠᱟ ᱫᱚ ᱯᱷᱟᱸᱠᱟ ᱯᱷᱟᱸᱠᱟ ᱧᱚᱜ ᱧᱮᱞᱚᱜ ᱠᱟᱱᱟ, ᱵᱟᱢ ᱧᱮᱞᱮᱜᱼᱟ? ᱱᱚᱣᱟᱴᱟᱜ ᱧᱮᱞ ᱯᱮ, ᱱᱚᱣᱟ ᱫᱚ ᱮᱠᱫᱚᱢ ᱜᱮ ᱵᱟᱝᱟ, ᱢᱟᱥᱮ ᱜᱮᱯ ᱜᱮ ᱵᱟᱹᱱᱩᱜᱼᱟ᱾ ᱰᱟᱝᱨᱤ ᱠᱚ ᱡᱚᱢ ᱦᱚᱪᱚ ᱟᱠᱟᱫ ᱠᱚᱣᱟ, ᱧᱮᱞ ᱠᱚᱯᱮ᱾ ᱱᱤᱛᱚᱜ ᱨᱤᱞᱥ ᱵᱷᱤᱰᱤᱭᱳ ᱵᱮᱱᱟᱣ ᱨᱮᱭᱟᱜ ᱢᱩᱰ ᱦᱮᱡ ᱮᱱᱟ, ᱢᱚᱛᱞᱚᱵ ᱠᱤ ᱢᱤᱫ ᱵᱟᱨ ᱦᱚᱲ ᱠᱚ ᱠᱚᱢᱮᱱᱴ ᱮᱫ ᱛᱟᱦᱮᱸ ᱠᱤ ᱫᱟᱫᱟ ᱨᱤᱞᱥ ᱵᱷᱤᱰᱤᱭᱳ ᱠᱚ ᱵᱮᱱᱟᱣ ᱵᱟᱲᱟᱭ ᱢᱮᱥᱮ᱾ ᱛᱚ ᱢᱚᱱᱮ ᱠᱮᱫᱟ ᱪᱮᱫᱟᱜ ᱥᱮ ᱵᱟᱝ, ᱱᱚᱰᱮ ᱦᱮᱡ ᱦᱮᱡ ᱢᱤᱫᱴᱟᱝ ᱵᱷᱤᱰᱤᱭᱳ ᱠᱚ ᱵᱮᱱᱟᱣ ᱦᱩᱭᱩᱜᱼᱟ᱾ ᱟᱨ ᱡᱟᱦᱟᱸᱭ ᱠᱚ ᱤᱱᱥᱴᱟᱜᱨᱟᱢ ᱭᱟ ᱯᱷᱤᱨ ᱯᱷᱮᱥᱵᱩᱠ ᱨᱮ ᱵᱟᱯᱮ ᱯᱷᱚᱞᱳᱤᱧ ᱠᱟᱱᱟ ᱛᱚ ᱯᱷᱤᱨ ᱯᱷᱚᱞᱳᱤᱧ ᱛᱟᱵᱚᱱ ᱯᱮ᱾ ᱪᱤᱠᱟᱹᱛᱮ ᱣᱮᱥᱮ ᱵᱷᱤ ᱴᱤ ᱥᱟᱨᱴ ᱜᱤᱵᱷ ᱟᱣᱮ ᱮᱱᱴᱨᱤ ᱞᱟᱹᱜᱤᱫ ᱛᱮᱫᱚ ᱚᱱᱟ ᱠᱚᱨᱮ ᱯᱷᱚᱞᱳ ᱞᱟᱹᱠᱛᱤ ᱜᱮᱭᱟ, ᱛᱚᱵᱮ ᱜᱮ ᱣᱤᱱᱟᱨ ᱯᱮ ᱫᱟᱲᱮ ᱫᱟᱲᱮᱭᱟᱜᱼᱟ᱾ ᱛᱚ ᱤᱧ ᱯᱷᱚᱞᱳᱭ ᱯᱮ ᱭᱟ ᱯᱷᱤᱨ ᱥᱤᱢᱟ ᱯᱷᱚᱞᱳᱭ ᱯᱮ᱾ ᱟᱭ ᱮᱢ ᱥᱤᱢᱟ ᱢᱟᱱᱰᱤ ᱩᱱᱤᱭᱟᱜ ᱤᱭᱩᱡᱟᱨ ᱟᱭᱰᱤ ᱦᱩᱭᱩᱜ ᱠᱟᱱᱟ, ᱤᱧᱟᱹᱜ ᱦᱩᱭᱩᱜ ᱠᱟᱱᱟ it's ᱞᱚᱠᱥᱢᱚᱱ ᱢᱟᱱᱰᱤ᱾ ᱛᱚ ᱯᱷᱚᱞᱳ ᱞᱤᱧ ᱯᱮ, ᱡᱟᱦᱟᱸ ᱨᱮᱜᱮ ᱦᱟᱸᱜ ᱦᱤᱡᱩᱜᱼᱟ ᱦᱟᱸᱜ ᱱᱚᱣᱟ ᱵᱷᱤᱰᱤᱭᱳ ᱫᱚ᱾ ᱯᱷᱚᱞᱳᱧ ᱛᱟᱵᱚᱱ ᱯᱮ, ᱪᱮᱫ ᱯᱮ ᱧᱮᱞ ᱮᱫᱟ ᱵᱷᱤᱰᱤᱭᱳ? ᱟᱪᱪᱷᱟ ᱴᱷᱤᱠ ᱜᱮᱭᱟ, ᱵᱷᱤᱰᱤᱭᱳ ᱧᱮᱞ ᱠᱟᱛᱮ ᱨᱮᱦᱚᱸ ᱯᱷᱚᱞᱳᱧ ᱛᱟᱵᱚᱱ ᱯᱮ, ᱦᱮᱸ᱾ ᱵᱚᱛᱚᱨᱤᱧ ᱵᱩᱡᱷᱟᱹᱣᱟ᱾ ᱢᱟ ᱥᱮᱨᱮᱧ ᱢᱮ, ᱮᱱᱠᱷᱟᱱ ᱤᱧ ᱫᱚ᱾ ᱭᱟ, ᱥᱮᱨᱮᱧ ᱜᱮᱛᱚ ᱵᱷᱟᱜᱮ ᱴᱷᱤᱠ ᱵᱟᱹᱧ ᱜᱟᱱ ᱮᱫᱟ᱾ ᱱᱤᱛᱚᱜ ᱵᱷᱤᱰᱤᱭᱳ ᱵᱮᱱᱟᱣ ᱠᱟᱛᱮ ᱞᱤᱧ, ᱮᱰᱤᱴ ᱠᱟᱛᱮ ᱞᱤᱧ ᱧᱮᱞ ᱮᱫᱟ, ᱢᱚᱛᱞᱚᱵ ᱠᱤ ᱢᱤᱫᱴᱟᱝ ᱜᱮ ᱯᱷᱳᱱ ᱛᱟᱦᱮᱸ ᱠᱟᱱᱟ ᱥᱮ, ᱛᱚ ᱵᱤᱱᱟᱹ ᱥᱮᱨᱮᱧ ᱟᱸᱡᱚᱢ ᱛᱮ, ᱢᱚᱛᱞᱚᱵ ᱠᱤ ᱵᱤᱱᱟᱹ ᱥᱮᱨᱮᱧ, ᱢᱟᱱᱮ ᱢᱤᱫᱴᱟᱝ ᱜᱮ ᱯᱷᱳᱱ ᱛᱟᱦᱮᱸ ᱠᱟᱱᱟ, ᱟᱫᱚ ᱵᱤᱱᱟᱹ ᱥᱮᱨᱮᱧ ᱟᱸᱡᱚᱢ ᱛᱮᱜᱮ ᱵᱷᱤᱰᱤᱭᱳ ᱞᱤᱧ ᱵᱮᱱᱟᱣ ᱠᱮᱭᱟ᱾ ᱛᱚ ᱱᱩᱭᱟᱜ ᱮᱠᱞᱟ ᱜᱮᱞᱤᱧ ᱵᱮᱱᱟᱣ ᱠᱟᱜᱼᱟ, ᱡᱟᱦᱟᱸᱭ ᱠᱚ ᱫᱚ ᱵᱟᱭ ᱫᱟᱲᱮᱭᱟᱜᱼᱟ᱾ ᱵᱤᱱᱟᱹ ᱥᱮᱨᱮᱧ ᱟᱸᱡᱚᱢ ᱛᱮ, ᱛᱚ ᱵᱷᱟᱹᱜᱤ ᱪᱮᱦᱨᱟ ᱵᱟᱹᱧ ᱵᱮᱱᱟᱣ ᱞᱮᱫᱟ, ᱛᱚ ᱪᱷᱚᱲᱚ᱾ ᱦᱳᱭ, ᱛᱚ ᱞᱟᱹᱭᱟᱹᱧ ᱪᱷᱚᱲᱚ ᱠᱟᱜ ᱢᱮ᱾ ᱵᱮᱥ ᱜᱮ ᱵᱮᱱᱟᱣ ᱠᱟᱱᱟ ᱛᱚ᱾ ᱦᱮᱸ, ᱵᱮᱥ ᱵᱮᱱᱟᱣ ᱠᱟᱱᱟ᱾ ᱧᱮᱞ ᱛᱟᱭ ᱯᱮ ᱱᱩᱭᱟᱜ ᱦᱟᱸᱜ, ᱟᱭ ᱮᱢ ᱥᱤᱢᱟ ᱢᱟᱱᱰᱤ᱾ ᱪᱮᱠ ᱛᱟᱭ ᱯᱮ ᱦᱟᱸᱜ, ᱪᱮᱫ ᱞᱮᱠᱟ ᱵᱮᱱᱟᱣ ᱟᱠᱟᱫ᱾ ᱱᱤᱛᱚᱜ ᱟᱫᱚ ᱵᱤᱱᱟᱹ ᱥᱮᱨᱮᱧ ᱟᱸᱡᱚᱢ ᱠᱟᱛᱮ, ᱴᱷᱤᱠᱟᱹᱭᱮᱫᱼᱟᱢ ᱛᱤᱱᱟᱹᱜ? ᱦᱳᱭ, ᱟᱹᱰᱤ ᱴᱮᱞᱮᱱᱴᱮᱰ ᱠᱩᱲᱤ ᱠᱟᱱᱟᱢ, ᱟᱹᱰᱤ, ᱢᱚᱛᱞᱚᱵ, ᱟᱹᱰᱤ ᱡᱟᱹᱥᱛᱤ ᱴᱮᱞᱮᱱᱴᱮᱰ ᱠᱩᱲᱤ ᱠᱟᱱᱟᱢ᱾ ᱚᱱᱟ ᱠᱟᱛᱷᱟ ᱫᱚ ᱵᱟᱝᱟ᱾ ᱦᱳᱭ, ᱦᱤᱨᱳᱭᱤᱱ ᱠᱟᱱᱟᱢ ᱥᱮ ᱟᱢ ᱫᱚ? ᱦᱤᱨᱳᱭᱤᱱ᱾ ᱵᱟᱝᱟ, ᱵᱟᱝᱟ, ᱚᱱᱟ ᱠᱟᱛᱷᱟ ᱫᱚ ᱵᱟᱝᱟ᱾ ᱚᱱᱟ ᱥᱟᱞᱟᱜ ᱢᱤᱭᱩᱡᱤᱠ᱾ ᱟᱹᱰᱤ ᱡᱟᱹᱥᱛᱤ, ᱱᱩᱭᱟ ᱢᱮᱱᱟᱭ ᱜᱮᱭᱟ, ᱢᱮᱱᱟᱭ, ᱫᱷᱟᱹᱴ᱾ ᱥᱩᱱᱩᱢ ᱢᱩᱡ ᱜᱮᱨ ᱫᱚ ᱟᱹᱰᱤ ᱡᱟᱹᱥᱛᱤ ᱜᱮ ᱡᱚᱞᱟᱜᱼᱟ, ᱤᱧᱟᱹᱜ ᱟᱹᱰᱤ ᱜᱮ ᱡᱚᱞᱟᱜ ᱠᱟᱱᱟ᱾ ᱦᱮᱴ, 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 ᱫᱟᱜ ᱨᱮᱭᱟᱜ᱾ ᱵᱟᱯᱨᱮ᱾ ᱵᱩᱡᱷᱟᱹᱣ ᱢᱮ᱾ ᱱᱚᱨᱢᱟᱞ ᱢᱩᱡ ᱠᱷᱚᱱᱮ ᱥᱩᱱᱩᱢ ᱢᱩᱡ ᱜᱮᱨ ᱫᱚ ᱟᱹᱰᱤ ᱡᱟᱹᱥᱛᱤ ᱜᱮ ᱡᱚᱞᱟᱜᱼᱟ, ᱡᱟᱦᱟᱸᱭ ᱠᱚ ᱦᱮᱸᱫᱮ ᱦᱮᱸᱫᱮ ᱜᱮᱭᱟ ᱠᱚ, ᱢᱚᱛᱞᱚᱵ ᱱᱚᱛᱮ ᱢᱟ ᱥᱩᱱᱩᱢ ᱢᱩᱡ ᱠᱚ ᱢᱮᱛᱟ ᱠᱚᱣᱟ, ᱢᱮ ᱵᱤ ᱟᱯᱮ ᱥᱮᱱ ᱫᱚ ᱵᱷᱮᱜᱟᱨ ᱜᱮ ᱧᱩᱛᱩᱢ ᱛᱟᱠᱚ᱾ ᱢᱤᱫ ᱜᱷᱟᱹᱲᱤᱡ ᱜᱮ ᱡᱚᱞᱟᱜᱼᱟ, ᱫᱚᱢᱮ ᱡᱚᱞᱟᱜᱼᱟ, ᱤᱱᱟᱹ ᱯᱚᱨ ᱫᱚ ᱴᱷᱤᱠ ᱜᱮ ᱵᱩᱡᱷᱟᱹᱜᱼᱟ᱾ ᱦᱟᱞᱚᱛ ᱠᱷᱟᱨᱟᱯ ᱩᱛᱟᱹᱨᱚᱜ ᱛᱟᱯᱮ ᱡᱩᱫᱤ ᱵᱟᱨ ᱯᱮᱭᱟ ᱡᱩᱫᱤ ᱠᱚ ᱜᱮᱨ ᱯᱮᱭᱟ, ᱢᱚᱛᱞᱚᱵ ᱦᱚᱲᱢᱚ ᱠᱚᱨᱮ᱾ ᱛᱮᱦᱮᱧ ᱡᱟᱦᱟᱸ ᱵᱟᱹᱫᱽ ᱨᱮ ᱠᱟᱹᱢᱤ ᱛᱟᱦᱮᱸ ᱠᱟᱱᱟ, ᱚᱱᱟ ᱫᱚ ᱠᱚᱢᱯᱞᱤᱴ ᱮᱱᱟ᱾ ᱢᱚᱛᱞᱚᱵ ᱠᱤ ᱡᱟᱦᱟᱸ ᱫᱟᱜ ᱠᱚ ᱟᱲᱟᱜ ᱨᱮᱜᱮ ᱛᱟᱦᱮᱸ ᱠᱟᱱ ᱛᱟᱦᱮᱱᱟ, ᱡᱚ ᱠᱤ ᱦᱩᱭ ᱠᱟᱱᱟ᱾ ᱱᱤᱛᱚᱜ ᱚᱲᱟᱜ ᱥᱮᱱ ᱜᱮᱞᱤᱧ ᱪᱟᱞᱟᱜ ᱠᱟᱱᱟ᱾ ᱟᱨ ᱪᱮᱫ ᱯᱮ ᱞᱟᱹᱭᱟ, ᱦᱚᱞᱟᱱᱟᱜ ᱵᱷᱤᱰᱤᱭᱳ ᱠᱚᱦᱚᱸ ᱮᱰᱤᱴ ᱦᱚᱸ ᱟᱹᱣᱨᱤ ᱮᱰᱤᱴᱟ ᱛᱮᱦᱮᱧ ᱫᱷᱟᱹᱨᱤᱡ ᱦᱚᱸ᱾ ᱢᱚᱱᱮ ᱨᱮᱜᱮ ᱥᱮᱛᱟᱜ ᱮᱰᱤᱴ ᱦᱩᱭᱩᱜᱼᱟ, ᱟᱨ ᱢᱟ ᱵᱟᱹᱫᱽ ᱥᱮᱱ ᱦᱮᱡ ᱦᱩᱭᱱᱟ, ᱛᱚ ᱚᱱᱟ ᱠᱷᱟᱹᱛᱤᱨ ᱛᱮ ᱚᱱᱟ ᱦᱚᱸ ᱯᱮᱱᱰᱤᱝ ᱜᱮ ᱢᱮᱱᱟᱜᱼᱟ᱾ ᱱᱤᱛᱚᱜ ᱵᱷᱤᱰᱤᱭᱳ ᱦᱚᱸ ᱮᱰᱤᱴ ᱦᱩᱭᱩᱜᱼᱟ, ᱯᱞᱟᱥ ᱪᱟᱠᱩᱞᱤᱭᱟᱹ ᱦᱚᱸ ᱪᱟᱞᱟᱜ ᱦᱩᱭᱩᱜᱼᱟ᱾ ᱛᱚ ᱛᱤᱨᱮ ᱮᱰᱤᱴ ᱠᱟᱛᱮᱢ ᱪᱟᱞᱟᱜᱼᱟ, ᱚᱱᱟᱜᱮ ᱞᱟᱹᱭ ᱢᱮ᱾ ᱛᱚ ᱟᱹᱞᱤᱧ ᱡᱚᱛᱚ ᱵᱟᱹᱫᱽ ᱞᱤᱧ ᱧᱮᱞ ᱠᱮᱜᱼᱟ, ᱞᱮᱠᱤᱱ ᱡᱚᱛᱚ ᱨᱮᱜᱮ ᱴᱷᱤᱠ ᱜᱮᱭᱟ, ᱫᱟᱜ ᱡᱚᱛᱚ ᱨᱮᱜᱮ ᱳᱠᱮ ᱜᱮᱭᱟ᱾ ᱟᱨ ᱠᱷᱟᱹᱞᱤ ᱢᱤᱫᱴᱟᱝ ᱵᱟᱨᱭᱟ ᱵᱟᱹᱫᱽ ᱨᱮᱜᱮ ᱫᱟᱜ ᱵᱮᱥᱤ ᱵᱟᱭ ᱛᱟᱦᱮᱸ ᱠᱟᱱ ᱛᱟᱦᱮᱱᱟ᱾ ᱴᱷᱤᱠ ᱜᱮᱭᱟ, ᱛᱚ ᱯᱷᱤᱨ ᱚᱲᱟᱜ ᱞᱤᱧ ᱪᱟᱞᱟᱜ ᱠᱟᱱᱟ᱾ ᱟᱫᱚ ᱢᱟ, ᱪᱤᱠᱟᱹ ᱠᱟᱱᱟᱢ ᱭᱟ? ᱪᱮᱫ ᱠᱟᱱᱟᱢ ᱟᱢ ᱫᱚ ᱟᱫᱚ? ᱯᱩᱨᱟᱹᱢ ᱧᱩ ᱠᱟᱜᱼᱟ ᱵᱤᱭᱟᱨ? ᱩᱱᱟᱹᱜ ᱢᱚᱡᱽ ᱢᱮᱱᱟᱜ ᱠᱚᱣᱟ, ᱵᱮᱥ ᱴᱷᱤᱠ ᱪᱟᱞᱟᱜ ᱢᱮ᱾ ᱚᱠᱟ ᱠᱚᱨᱮ ᱪᱚ᱾ ᱱᱚᱣᱟ ᱨᱮ ᱱᱤᱛᱚᱜ ᱫᱟᱜ ᱦᱮᱡ ᱮᱱᱟ, ᱡᱚ ᱠᱤ ᱵᱟᱭ ᱛᱟᱦᱮᱸ ᱠᱟᱱ ᱛᱟᱦᱮᱱᱟ᱾ ᱟᱞᱮ ᱱᱚᱛᱮᱭᱟᱜ ᱵᱟᱹᱫᱽ ᱨᱮᱢᱟ ᱡᱚᱛᱚ ᱦᱚᱲ ᱜᱮᱠᱚ ᱨᱚᱦᱚᱭ ᱟᱠᱟᱫ, ᱠᱚᱢᱯᱞᱤᱴ ᱟᱠᱟᱫ ᱠᱚ, ᱞᱟᱜᱽ ᱵᱷᱟᱜᱽ ᱚᱞᱢᱳᱥᱴ ᱠᱚ ᱠᱚᱢᱯᱞᱤᱴ ᱟᱠᱟᱫ ᱜᱮᱭᱟ ᱡᱚᱛᱚ ᱫᱷᱟᱨᱟ ᱜᱮ᱾ ᱞᱮᱠᱤᱱ ᱟᱯᱮ ᱚᱱᱛᱮ ᱫᱚᱠᱚ ᱨᱚᱦᱚᱭ ᱠᱚᱢᱯᱞᱤᱴ ᱟᱠᱟᱫ ᱥᱮ ᱵᱟᱝ ᱜᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱹᱞᱤᱧ ᱦᱚᱸ ᱵᱟᱲᱟᱭ ᱥᱟᱱᱟ ᱞᱤᱧᱟ ᱠᱤ ᱫᱤᱥᱚᱢ ᱨᱮ ᱟᱨᱦᱚᱸ ᱪᱮᱫ ᱞᱮᱠᱟ ᱦᱟᱞᱚᱛ ᱠᱚ ᱦᱩᱭᱩᱜ ᱠᱟᱱᱟ, ᱢᱚᱛᱞᱚᱵ ᱠᱤ ᱱᱚᱝᱠᱟ ᱜᱮ ᱨᱚᱦᱚᱭ ᱠᱚ ᱠᱚᱢᱯᱞᱤᱴ ᱠᱟᱱᱟ ᱭᱟ ᱯᱷᱤᱨ ᱠᱚ ᱨᱚᱦᱚᱭᱮᱫ ᱜᱮᱭᱟ, ᱭᱟ ᱯᱷᱤᱨ ᱱᱚᱝᱠᱟ ᱵᱚᱨᱵᱟᱫ ᱪᱟᱵᱟ ᱟᱠᱟᱱᱟ᱾ ᱥᱟᱢᱱᱮ ᱞᱟᱹᱜᱤᱫ ᱯᱷᱳᱴᱳ ᱞᱤᱧ ᱠᱷᱤᱪᱟᱹᱣᱮᱫᱟ, ᱱᱩᱭᱟᱜ ᱯᱳᱡᱽ ᱧᱮᱞ ᱛᱟᱭ ᱯᱮ᱾ ᱮ, ᱯᱷᱳᱱ ᱞᱚ ᱫᱚ᱾ ᱫᱟᱜ, ᱥᱮᱸᱜᱮᱞ ᱟᱨ ᱦᱚᱭ ᱵᱟᱹᱨᱰᱩ ᱫᱚ ᱟᱴᱠᱟᱣ ᱢᱩᱥᱠᱤᱞ ᱜᱮᱭᱟ, ᱢᱚᱛᱞᱚᱵ ᱠᱤ ᱤᱢᱯᱚᱥᱤᱵᱚᱞ ᱫᱷᱟᱨᱟ ᱜᱮᱭᱟ᱾ ᱛᱤᱨᱮ ᱦᱤᱡᱩᱜᱼᱟ, ᱥᱚᱠᱛᱚ ᱦᱤᱡᱩᱜᱼᱟ, ᱛᱤᱨᱮ ᱦᱤᱡᱩᱜᱼᱟ, ᱟᱹᱰᱤ ᱠᱚᱢ ᱦᱤᱡᱩᱜᱼᱟ, ᱭᱟ ᱯᱷᱤᱨ ᱵᱟᱝ ᱞᱮᱠᱟ ᱜᱮ᱾ ᱚᱱᱟ ᱜᱮᱛᱚ, ᱢᱚᱛᱞᱚᱵ ᱥᱮᱸᱜᱮᱞ ᱦᱚᱸ ᱚᱱᱠᱟ ᱜᱮ, ᱛᱤᱨᱮ ᱡᱩᱞᱩᱜᱼᱟ, ᱫᱚᱢᱮ ᱡᱩᱞᱩᱜᱼᱟ, ᱚᱲᱟᱜ ᱦᱚᱸ ᱞᱚ ᱪᱟᱵᱟ ᱜᱤᱰᱤ ᱠᱟᱜ ᱛᱟᱢᱟ, ᱞᱮᱠᱤᱱ ᱛᱤᱨᱮ ᱡᱩᱞᱩᱜᱼᱟ, ᱪᱩᱞᱦᱟᱹ ᱠᱷᱚᱱ ᱫᱟᱠᱟ ᱵᱟᱢ ᱤᱥᱤᱱ ᱫᱟᱲᱮᱭᱟᱜᱼᱟ᱾ ᱚᱱᱠᱟ ᱜᱮ ᱱᱚᱣᱟ ᱠᱚᱦᱚᱸ᱾ ᱢᱮᱰᱟᱢ, ᱛᱮᱦᱮᱧ ᱢᱤᱫᱴᱮᱱ ᱠᱩᱠᱢᱩ ᱞᱮᱫ ᱛᱟᱦᱮᱱᱟ᱾ ᱢᱚᱛᱞᱚᱵ ᱠᱩᱠᱢᱩ ᱫᱚ ᱚᱱᱠᱟᱱᱟᱜ ᱛᱟᱦᱮᱸ ᱠᱟᱱ ᱛᱟᱦᱮᱱᱟ, ᱛᱮᱜᱮ ᱢᱤᱫᱴᱟᱝ ᱜᱚᱡ ᱦᱚᱲᱤᱧ ᱵᱟᱧᱪᱟᱣ ᱠᱟᱭ ᱛᱟᱦᱮᱱᱟ᱾ ᱞᱟᱹᱭ ᱢᱮ ᱪᱤᱠᱟᱹᱛᱮ? ᱪᱤᱠᱟᱹᱛᱮ ᱟᱨ ᱚᱠᱚᱭ? ᱢᱟᱱᱮ ᱠᱟᱛᱷᱟ ᱟᱸᱡᱚᱢ ᱢᱮ, ᱱᱚᱰᱮ ᱢᱤᱫ ᱜᱷᱟᱹᱲᱤᱡ ᱛᱤᱸᱜᱩ ᱞᱮᱱ, ᱢᱚᱛᱞᱚᱵ ᱡᱟᱹᱯᱤᱫ ᱟᱠᱟᱫ ᱛᱟᱦᱮᱱᱟᱹᱧ, ᱤᱱᱟᱹ ᱯᱚᱨᱮ ᱠᱩᱠᱢᱩ ᱦᱮᱡ ᱮᱱᱟ, ᱤᱱᱟᱹ ᱯᱚᱨᱮ ᱢᱚᱛᱞᱚᱵ ᱠᱤ ᱱᱮᱛᱟᱨ ᱚᱱᱮ ᱱᱟᱹᱭ ᱠᱚᱨᱮ ᱵᱟᱠᱚ ᱟᱹᱛᱩ ᱵᱟᱲᱟ ᱠᱚᱣᱟ ᱦᱚᱲ ᱠᱚ? ᱚᱱᱟ ᱠᱷᱟᱹᱛᱤᱨ ᱚᱱᱟ ᱚᱱᱠᱟ ᱜᱮ, ᱟᱨ ᱱᱩᱭ ᱫᱚ ᱢᱚᱛᱞᱚᱵ ᱫᱟᱨᱮ ᱪᱮᱛᱟᱱ ᱨᱮᱠᱚ ᱪᱚᱜᱟᱣ ᱠᱟᱭ ᱛᱟᱦᱮᱱᱟ᱾ ᱟᱫᱚ, ᱦᱮᱸ? ᱜᱚᱡ ᱠᱟᱛᱮ ᱥᱮ ᱪᱮᱫ ᱞᱮᱠᱟ, ᱢᱟᱱᱮ ᱚᱱᱠᱟ ᱜᱮ ᱦᱟᱸᱜ, ᱡᱟᱦᱟᱸ ᱞᱮᱠᱟ ᱠᱚ ᱟᱹᱛᱩ ᱠᱚᱣᱟ ᱥᱮ, ᱥᱮᱢ ᱤᱱᱟᱹ ᱯᱚᱡᱤᱥᱚᱱ ᱜᱮ ᱩᱱᱤ ᱫᱚ ᱫᱟᱨᱮ ᱪᱮᱛᱟᱱ ᱨᱮ ᱢᱮᱱᱟᱭᱟ ᱦᱟᱸᱜ᱾ ᱟᱫᱚ ᱤᱱᱟᱹ ᱠᱷᱟᱱ ᱫᱚ ᱢᱤᱫᱴᱟᱝ ᱜᱤᱫᱽᱨᱟᱹ ᱚᱱᱟ ᱱᱟᱹᱭ ᱨᱮ ᱵᱟᱭ ᱨᱟᱠᱟᱵ ᱫᱟᱲᱮᱭᱟᱜ ᱠᱟᱱ ᱛᱟᱦᱮᱱᱟ᱾ ᱟᱫᱚ ᱤᱧ ᱚᱸᱰᱮ ᱜᱤᱧ ᱛᱟᱦᱮᱸ ᱠᱟᱱ ᱛᱟᱦᱮᱱᱟ ᱥᱩᱨ ᱨᱮ, ᱞᱟᱹᱭᱟ ᱠᱤ ᱪᱚᱞᱚ ᱨᱟᱠᱟᱵ ᱠᱟᱹᱧ ᱢᱮ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱛᱚᱵᱮ ᱨᱟᱠᱟᱵ ᱠᱟᱢᱟ, ᱞᱮᱠᱤᱱ ᱤᱧ ᱦᱚᱸ ᱪᱮᱫ ᱛᱤᱧ ᱥᱟᱵᱚᱜᱼᱟ? ᱛᱚ ᱢᱤᱫᱴᱟᱝ ᱥᱩᱨ ᱨᱮ ᱢᱤᱫᱴᱟᱝ ᱫᱟᱨᱮ ᱛᱟᱦᱮᱸ ᱠᱟᱱ ᱛᱟᱦᱮᱱᱟ, ᱚᱱᱟ ᱫᱟᱨᱮ ᱪᱮᱛᱟᱱ ᱨᱮᱜᱮ ᱩᱱᱤ ᱫᱚᱠᱚ ᱪᱚᱜᱟ ᱞᱮᱫ ᱛᱟᱦᱮᱱᱟ᱾ ᱟᱫᱚ ᱤᱧ ᱫᱚ ᱚᱱᱟ ᱫᱚ ᱵᱟᱹᱧ ᱵᱟᱲᱟᱭ ᱛᱟᱦᱮᱱᱟ᱾ ᱟᱫᱚᱧ ᱥᱟᱵ ᱠᱮᱫᱮᱭᱟ᱾ ᱟᱫᱚ ᱤᱧ ᱦᱚᱸᱛᱚᱧ ᱯᱩᱪᱩᱡᱚᱜ ᱠᱟᱱᱟ, ᱢᱤᱫᱴᱟᱝ ᱰᱟᱹᱨ ᱞᱟᱦᱟᱧ ᱥᱟᱵ ᱮᱱᱟ, ᱠᱟᱛᱮᱧ ᱚᱨᱮ ᱠᱟᱱ ᱛᱟᱦᱮᱱᱟ, ᱚᱱᱟ ᱰᱟᱹᱨ ᱫᱚ ᱵᱟᱭ ᱠᱮᱴᱮᱡᱟ᱾ ᱤᱱᱟᱹ ᱯᱚᱨ ᱩᱱᱤ ᱜᱤᱫᱽᱨᱟᱹ, ᱦᱟᱱᱟᱴᱟᱜ ᱰᱟᱹᱨ ᱥᱟᱵ ᱢᱮᱥᱮ, ᱦᱟᱱᱟᱴᱟᱜ ᱪᱮᱛᱟᱱ ᱨᱮ ᱢᱮᱱᱟᱜᱼᱟ᱾ ᱚᱱᱟ ᱰᱟᱹᱨᱤᱧ ᱥᱟᱵ ᱜᱚᱫ ᱠᱟᱱᱟ ᱡᱮᱢᱱᱤ ᱜᱮ, ᱩᱱᱤ ᱮᱠᱫᱚᱢ ᱯᱷᱟᱛᱟᱜ ᱢᱟ ᱨᱮᱜᱮ ᱧᱩᱨ ᱮᱱᱟᱭ᱾ ᱤᱱᱟᱹ ᱯᱚᱨᱮ ᱨᱟᱠᱟᱵ ᱠᱮᱫᱮᱭᱟ ᱠᱚ, ᱨᱟᱠᱟᱵ ᱠᱟᱛᱮᱫ ᱜᱮ ᱚᱸᱰᱮ ᱟᱹᱰᱤᱜᱟᱱ ᱦᱚᱲ ᱠᱚ ᱦᱮᱡ ᱮᱱᱟ᱾ ᱦᱚᱲ ᱦᱮᱡ ᱠᱟᱛᱮᱫ ᱚᱸᱰᱮ ᱪᱮᱫ ᱠᱚᱪᱚ ᱠᱚ ᱪᱤᱠᱟᱹ ᱵᱟᱲᱟ ᱠᱮᱫᱮᱭᱟ᱾ ᱤᱱᱟᱹ ᱯᱚᱨᱮ ᱟᱠᱚᱨᱮᱱ ᱯᱷᱮᱢᱤᱞᱤ ᱠᱚᱠᱚ ᱦᱮᱡ ᱮᱱᱟ, ᱞᱟᱦᱟ ᱯᱷᱮᱢᱤᱞᱤ ᱠᱚ ᱦᱮᱡ ᱮᱱᱟ, ᱟᱹᱰᱤ ᱠᱚ ᱨᱟᱜ ᱵᱟᱲᱟᱭᱮᱫ ᱛᱟᱦᱮᱱᱟ ᱦᱮᱱ ᱛᱷᱮᱱ᱾ ᱤᱱᱟᱹ ᱯᱚᱨᱮ ᱵᱟᱧᱪᱟᱣ ᱮᱱᱟ᱾ ᱤᱱᱟᱹ ᱯᱚᱨᱮ ᱞᱟᱹᱭᱟ ᱠᱤ, ᱟᱹᱰᱤ ᱟᱹᱰᱤ ᱥᱟᱨᱦᱟᱣ ᱜᱚᱢᱠᱮ, ᱞᱟᱹᱭᱟ ᱟᱹᱵᱤᱱ ᱟᱹᱞᱤᱧᱟᱜ ᱡᱤᱣᱤ ᱵᱤᱱ ᱵᱟᱧᱪᱟᱣ ᱠᱮᱫᱼᱟ ᱦᱮᱱ ᱛᱷᱮᱱ᱾ ᱟᱫᱚ ᱤᱱᱟᱹ ᱢᱤᱫ ᱜᱷᱟᱹᱲᱤ ᱠᱷᱟᱱ ᱛᱮᱜᱮ ᱟᱢᱮᱢ, ᱤᱱᱟᱹ ᱯᱚᱨᱮ ᱟᱢ ᱢᱤᱫ ᱜᱷᱟᱹᱲᱤ ᱠᱷᱟᱱ ᱦᱤᱨᱳ ᱫᱚ ᱵᱟᱝᱜᱮ, ᱱᱚᱣᱟ ᱫᱚ ᱢᱤᱫᱴᱟᱝ, ᱵᱟᱹᱧ ᱟᱸᱡᱚᱢ ᱵᱟᱲᱟ ᱟᱠᱟᱫ ᱛᱟᱦᱮᱱᱟ ᱠᱤ ᱩᱱᱠᱩ ᱦᱚᱸ, ᱡᱟᱦᱟᱸᱭ ᱠᱚ ᱟᱹᱛᱩᱜᱼᱟ ᱥᱮ, ᱩᱱᱠᱩ ᱦᱚᱸ ᱡᱩᱫᱤ ᱚᱣᱟᱨ ᱠᱟᱛᱮ ᱠᱚ, ᱯᱷᱩ ᱠᱟᱛᱮ ᱠᱚ ᱤᱭᱟᱹ ᱠᱚᱣᱟ ᱥᱮ, ᱢᱚᱛᱞᱚᱵ, ᱪᱮᱫ ᱢᱚᱱᱛᱨᱚ ᱯᱷᱚᱱᱛᱨᱚ ᱵᱟᱲᱟ ᱠᱟᱛᱮ ᱠᱤ ᱱᱩᱠᱩ ᱦᱚᱲ ᱠᱚ ᱵᱟᱧᱪᱟᱜ ᱢᱟ᱾ ᱡᱟᱦᱟᱸᱭ ᱠᱚ, ᱢᱚᱛᱞᱚᱵ, ᱵᱟᱠᱚ ᱵᱟᱧᱪᱟᱜᱼᱟ ᱥᱮ, ᱩᱱᱠᱩ ᱫᱚ ᱱᱟᱹᱭ ᱨᱮᱠᱚ ᱟᱹᱛᱩ ᱠᱟᱠᱚᱣᱟ, ᱢᱚᱛᱞᱚᱵ, ᱵᱤᱧ ᱜᱮᱨ ᱥᱮ ᱪᱮᱫ, ᱵᱤᱧ ᱜᱮᱨ ᱠᱚᱛᱮ, ᱛᱚ ᱩᱱᱠᱩ ᱫᱚ ᱱᱟᱹᱭ ᱨᱮᱠᱚ ᱟᱲᱟᱜ ᱠᱟᱠᱚᱣᱟ᱾ ᱟᱨ ᱩᱱᱠᱩ ᱜᱮ ᱟᱫᱷᱮᱱ ᱦᱚᱲ ᱫᱚ ᱨᱟᱠᱟᱵ ᱠᱟᱛᱮᱫ ᱩᱱᱠᱩ ᱵᱟᱧᱪᱟᱣ ᱨᱮᱭᱟᱜ ᱠᱚ ᱨᱤᱠᱟᱹᱭᱟ᱾ ᱞᱮᱠᱤᱱ ᱢᱤᱫ ᱢᱤᱫ ᱡᱟᱭᱜᱟ ᱨᱮᱫᱚ ᱠᱚ ᱵᱟᱧᱪᱟᱜ ᱜᱮᱭᱟ ᱟᱨ ᱢᱤᱫ ᱢᱤᱫ ᱡᱟᱭᱜᱟ ᱨᱮᱫᱚ ᱵᱟᱠᱚ ᱵᱟᱧᱪᱟᱜᱼᱟ᱾ ᱛᱚ ᱚᱱᱠᱟ ᱜᱮ ᱱᱩᱭ ᱫᱚᱭ ᱵᱟᱧᱪᱟᱣ ᱮᱱᱟ᱾ ᱟᱨ ᱡᱩᱫᱤ ᱱᱟᱹᱭ ᱨᱮ ᱡᱟᱦᱟᱸ ᱪᱤᱞᱤ ᱯᱮ ᱧᱮᱞ ᱠᱚᱣᱟ, ᱱᱚᱝᱠᱟ ᱜᱮ ᱨᱟᱠᱟᱵ ᱠᱟᱛᱮ ᱪᱮᱥᱴᱟᱭ ᱛᱟᱵᱚᱱ ᱯᱮ ᱠᱤ ᱵᱟᱧᱪᱟᱣ ᱨᱮᱭᱟᱜ, ᱢᱚᱛᱞᱚᱵ ᱠᱤ ᱩᱱᱠᱩ ᱫᱚ ᱚᱞᱨᱮᱰᱤ ᱜᱚᱡ ᱠᱚ ᱛᱟᱦᱮᱱᱟ 0.5% ᱫᱚ, ᱞᱮᱠᱤᱱ ᱥᱟᱫᱷᱩ ᱵᱟᱵᱟ ᱚᱱᱠᱟ ᱡᱟᱦᱟᱱᱟᱜ ᱠᱚᱛᱮ, ᱢᱟᱱᱮ ᱪᱚᱴ ᱩᱵ ᱨᱮ ᱡᱤᱣᱤ ᱛᱟᱦᱮᱱ ᱛᱟᱠᱚᱣᱟ᱾ ᱛᱚ ᱢᱟᱱᱮ ᱚᱱᱠᱟ ᱠᱚ ᱞᱟᱹᱭᱟ, ᱦᱳᱭ᱾ ᱛᱚ ᱠᱤᱪᱷᱩ ᱜᱟᱱ ᱢᱚᱱᱛᱨᱚ ᱵᱟᱲᱟ ᱠᱟᱛᱮ ᱩᱱᱠᱩ ᱠᱚ ᱵᱟᱧᱪᱟᱣ ᱦᱚᱸᱠᱚ ᱫᱟᱲᱮᱭᱟᱜ ᱜᱮᱭᱟ, ᱡᱷᱟᱲ ᱯᱷᱩᱸᱠ ᱵᱟᱲᱟ ᱠᱟᱛᱮ᱾ ᱛᱚ ᱱᱚᱣᱟ ᱦᱚᱸ ᱚᱱᱠᱟ ᱜᱮ, ᱢᱚᱛᱞᱚᱵ ᱠᱤ ᱚᱱᱟ ᱠᱚ ᱩᱭᱦᱟᱹᱨ ᱵᱟᱲᱟ ᱠᱟᱛᱮ ᱜᱮ ᱱᱚᱣᱟ ᱠᱩᱠᱢᱩ ᱫᱚ ᱧᱮᱞ ᱟᱠᱟᱱ ᱛᱟᱦᱮᱱᱟ᱾ ᱱᱚᱰᱮ ᱨᱮ ᱟᱹᱞᱤᱧᱟᱜ KTM, BMW ᱡᱟᱦᱟᱸ ᱜᱮᱯᱮ ᱞᱟᱹᱭ ᱫᱟᱲᱮᱭᱟᱜᱼᱟ, ᱟᱹᱞᱤᱧᱟᱜ ᱜᱟᱹᱰᱤ, ᱦᱮᱸ ᱥᱮ ᱵᱟᱝ? ᱥᱯᱨᱮ ᱞᱮᱠᱷᱟᱱ ᱫᱚ ᱵᱟᱝᱠᱷᱟᱱ ᱠᱚ ᱵᱩᱥᱠᱟᱹ ᱜᱮᱭᱟ᱾ ᱟᱨ ᱤᱭᱟᱹ ᱫᱚ ᱦᱟᱱᱟ ᱢᱟ ᱟᱵᱚ ᱫᱟᱫᱩᱣᱟᱜ ᱨᱚᱦᱚᱭ ᱠᱟᱜ, ᱚᱱᱟ ᱫᱚ ᱫᱚᱢᱮ ᱪᱮᱦᱨᱟ᱾ ᱚᱱᱟ ᱫᱚ ᱵᱟᱹᱞᱤᱧ ᱪᱟᱞᱟᱣ ᱠᱟᱱᱟ᱾ ᱚᱱᱟ ᱫᱚ ᱛᱟᱦᱮᱸ ᱟᱪᱪᱷᱟ, ᱦᱟᱱᱟ ᱦᱟᱱᱛᱮ ᱥᱮ? ᱦᱤᱲᱤᱧ ᱠᱮᱜᱼᱟ ᱞᱮ᱾ ᱴᱷᱤᱠ ᱜᱮᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱡᱩᱫᱤ ᱯᱮ ᱱᱟᱣᱟ ᱜᱮ ᱠᱷᱟᱱ, ᱡᱟᱦᱟᱸᱭ ᱠᱚ ᱡᱩᱫᱤ ᱤᱧᱟᱹᱜ ᱱᱟᱣᱟ ᱜᱮ ᱢᱮᱫᱦᱟ ᱯᱮ ᱧᱮᱞᱮᱫ ᱛᱟᱹᱞᱤᱧᱟ, ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱦᱤᱡᱩᱜ ᱠᱟᱱ ᱴᱟᱭᱤᱢ ᱨᱮ ᱟᱨᱚ ᱵᱷᱟᱜᱮ ᱵᱷᱟᱜᱮ ᱵᱷᱤᱰᱤᱭᱳ ᱠᱚᱞᱤᱧ ᱵᱮᱱᱟᱣᱟ᱾ ᱛᱚ ᱵᱟᱥ, ᱵᱟᱫ ᱵᱟᱹᱠᱤ ᱱᱤᱝᱠᱟᱹ ᱜᱮ᱾ ᱴᱷᱤᱠ ᱜᱮᱭᱟ ᱛᱚᱵᱮ, ᱵᱟᱭ ᱵᱟᱭ᱾ ᱮᱴᱤᱭᱟ ᱫᱟᱜ ᱜᱮ ᱧᱮᱞ ᱟᱹᱵᱤᱱᱟ᱾